ᱡᱚᱦᱟᱨ ᱜᱮ ᱥᱟᱱᱟᱢ ᱠᱚ, ᱱᱚᱣᱟ SM ᱨᱚᱢ ᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱤᱦᱤᱧ ᱫᱚ ᱦᱩᱭᱩᱜ ᱠᱟᱱᱟ 7 ᱡᱟᱱᱩᱣᱟᱨᱤ ᱟᱨ ᱛᱤᱦᱤᱧ ᱫᱚ ᱟᱞᱮ ᱞᱮ ᱩᱢᱩᱜ ᱠᱟᱱᱟ ᱟᱨ ᱚᱱᱟ ᱞᱟᱹᱜᱤᱫ ᱜᱮ ᱠᱷᱟᱹᱥᱤ ᱟᱹᱜᱩ ᱦᱩᱭ ᱠᱟᱱᱟ᱾ ᱟᱨ ᱱᱚᱣᱟ ᱴᱮᱢᱯᱩ ᱛᱮᱜᱮ ᱠᱷᱟᱹᱥᱤ ᱟᱹᱜᱩ ᱦᱩᱭ ᱠᱟᱱᱟ᱾ ᱱᱚᱰᱮ ᱠᱚ ᱞᱟᱲᱟᱭᱮᱫ ᱠᱤᱱᱟ ᱦᱟᱸᱜ, ᱧᱮᱞ ᱠᱤᱱᱟ ᱯᱮ ᱛᱤᱱᱟᱹᱜ ᱞᱟᱹᱴᱩ ᱞᱟᱹᱴᱩ ᱦᱮᱱᱟᱜ ᱠᱤᱱᱟ᱾ ᱱᱩᱠᱤᱱ ᱯᱮ ᱧᱮᱞ ᱫᱟᱲᱮᱭᱟᱠᱤᱱ ᱠᱟᱱᱟ ᱛᱤᱱᱟᱹᱜ ᱞᱟᱹᱴᱩ ᱞᱟᱹᱴᱩ ᱦᱮᱱᱟᱜ ᱠᱤᱱᱟ᱾ ᱠᱚᱢᱮᱱᱴ ᱨᱮ ᱞᱟᱹᱭ ᱛᱟᱵᱚᱱ ᱯᱮ ᱠᱤ ᱱᱩᱠᱤᱱ ᱵᱟᱱᱟᱨ ᱛᱮ ᱛᱤᱱᱟᱹᱜ ᱜᱟᱱ ᱠᱤᱱ ᱡᱤᱞ ᱠᱮᱭᱟ᱾ ᱟᱨ ᱱᱩᱠᱤᱱ ᱜᱮ ᱜᱚᱡ ᱦᱩᱭᱩᱜᱼᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱮᱱᱠᱷᱟᱱ ᱯᱮ ᱧᱮᱞᱟ, ᱵᱩᱡᱽ ᱫᱟᱲᱮᱭᱟᱜᱼᱟ ᱡᱮ ᱛᱤᱱᱟᱹᱜ ᱠᱤᱱ ᱡᱤᱞ ᱫᱟ᱾ ᱟᱨ ᱱᱩᱠᱤᱱ ᱱᱚᱰᱮ ᱟᱲᱟᱜ ᱦᱩᱭ ᱠᱟᱱᱟ ᱟᱨ ᱱᱩᱠᱤᱱ ᱜᱚᱡ ᱦᱩᱭᱩᱜᱼᱟ᱾ ᱜᱚᱡ ᱠᱟᱛᱮ ᱥᱟᱯᱷᱟ ᱦᱩᱭᱩᱜᱼᱟ, ᱜᱮᱫ ᱦᱩᱭᱩᱜᱼᱟ᱾ ᱱᱩᱠᱤᱱ ᱜᱚᱡ ᱠᱟᱛᱮ ᱫᱚ ᱱᱚᱜᱼᱚᱭ ᱨᱚ ᱪᱟᱹᱞᱩᱜ ᱠᱟᱱᱟ ᱱᱚᱰᱮ᱾ ᱱᱚᱛᱮ ᱨᱮ ᱢᱤᱫᱴᱮᱡ ᱨᱚ ᱦᱩᱭᱩᱜ ᱠᱟᱱᱟ ᱟᱨ ᱢᱤᱫᱴᱮᱡ ᱫᱚ ᱦᱟᱱᱛᱮ ᱥᱟᱭᱤᱰ ᱥᱮᱫ ᱨᱮ ᱨᱚ ᱦᱩᱭᱩᱜ ᱠᱟᱱᱟ᱾ ᱢᱤᱫ ᱡᱟᱭᱜᱟ ᱨᱮᱫᱚ ᱨᱚ ᱵᱟᱝ ᱪᱟᱹᱞᱩᱜ ᱠᱟᱱᱟ, ᱚᱱᱟᱛᱮ ᱦᱟᱱᱛᱮ ᱱᱟᱛᱮ ᱨᱚᱭᱮᱫ ᱠᱚᱣᱟᱞᱮ᱾ ᱪᱮᱫᱟᱜ ᱥᱮ ᱟᱨ ᱨᱚ ᱠᱟᱛᱮ ᱱᱚᱰᱮ ᱠᱩᱧ ᱨᱮ ᱟᱹᱜᱩ ᱠᱟᱛᱮ ᱱᱚᱜᱼᱚᱭ ᱯᱟᱭᱤᱯ ᱫᱟᱜ ᱛᱮ ᱟᱹᱨᱩᱵ ᱥᱟᱯᱷᱟ ᱦᱩᱭᱩᱜ ᱠᱟᱱᱟ᱾ ᱟᱹᱨᱩᱵ ᱥᱟᱯᱷᱟ ᱠᱟᱛᱮ ᱜᱮᱫ ᱞᱟᱹᱜᱤᱫ ᱤᱫᱤ ᱦᱩᱭᱩᱜᱼᱟ ᱦᱟᱱᱛᱮ᱾ ᱟᱨ ᱱᱚᱰᱮ ᱟᱹᱨᱩᱵ ᱥᱟᱯᱷᱟ ᱞᱟᱹᱜᱤᱫ ᱱᱩᱭ ᱢᱤᱫᱴᱮᱡ ᱟᱹᱨᱩᱵ ᱞᱟᱦᱟ ᱦᱩᱭᱩᱜ ᱠᱟᱱᱟ ᱟᱨ ᱢᱤᱫᱴᱮᱡ ᱫᱚ ᱦᱟᱱᱛᱮ ᱨᱮ ᱦᱮᱱᱟᱭᱟ, ᱱᱩᱭ ᱤᱫᱤᱭᱮ ᱠᱟᱱᱟ ᱠᱚ᱾ ᱪᱮᱫᱟᱜ ᱥᱮ ᱡᱟᱫᱟ ᱜᱮ ᱞᱟᱹᱴᱩ ᱜᱮᱭᱟᱭ, ᱚᱱᱟᱛᱮ ᱥᱚᱵ ᱦᱚᱲᱛᱮ ᱥᱟᱵ ᱠᱟᱛᱮ ᱤᱫᱤ ᱦᱩᱭᱩᱜ ᱠᱟᱱᱟ᱾ ᱪᱤᱠᱟᱹᱛᱮ ᱥᱟᱵ ᱠᱟᱛᱮ ᱠᱚᱢ ᱦᱚᱲ ᱛᱮᱫᱚ ᱵᱟᱭ ᱪᱟᱞᱟᱜ ᱠᱟᱱᱟᱭ᱾ ᱟᱨ ᱱᱚᱰᱮ ᱯᱳᱸᱪᱷᱟ ᱠᱟᱛᱮ ᱱᱚᱜᱼᱚᱭ ᱱᱚᱰᱮ ᱟᱴᱮᱡ ᱠᱟᱱᱟ᱾ ᱱᱚᱰᱮ ᱱᱩᱭ ᱫᱚ ᱯᱟᱞᱴᱤ ᱠᱟᱭ ᱦᱩᱭᱩᱜ ᱠᱟᱱᱟ᱾ ᱱᱚᱰᱮ ᱜᱮ ᱱᱩᱭᱟᱜ ᱫᱚ ᱜᱮᱫ ᱦᱩᱭᱩᱜᱼᱟ᱾ ᱟᱨ ᱦᱟᱹᱱᱤᱴᱟᱜ ᱦᱚᱸ ᱱᱚᱰᱮ ᱜᱮ ᱜᱮᱫ ᱦᱩᱭᱩᱜᱼᱟ᱾ ᱟᱫᱚ ᱦᱟᱹᱱᱤᱴᱟᱜ ᱫᱚ ᱮᱠᱷᱚᱱ ᱟᱹᱣᱨᱤ ᱠᱚ ᱥᱟᱯᱷᱟ ᱦᱩᱭᱮᱭᱟ᱾ ᱟᱨ ᱟᱹᱨᱩᱵ ᱠᱟᱛᱮ ᱠᱚ ᱟᱹᱜᱩᱭᱮᱭᱟ ᱦᱟᱸᱜ ᱩᱱᱤ ᱦᱚᱸ᱾ ᱱᱩᱭᱴᱟᱜ ᱜᱮᱫ ᱪᱟᱹᱞᱩ ᱞᱮᱱ ᱜᱮ, ᱩᱥᱠᱮ ᱵᱟᱫ ᱩᱱᱤ ᱠᱚ ᱟᱹᱜᱩᱭᱮᱭᱟ ᱦᱟᱸᱜ᱾ ᱱᱩᱭ ᱜᱮᱫ ᱜᱮᱫ ᱛᱮᱜᱮ ᱱᱚᱜᱼᱚᱭ ᱯᱮ ᱧᱮᱞ ᱫᱟᱲᱮᱭᱟᱭ ᱠᱟᱱᱟ ᱛᱤᱱᱟᱹᱜ ᱞᱟᱹᱴᱩᱭ ᱧᱮᱞᱚᱜ ᱠᱟᱱᱟ᱾ ᱟᱨ ᱱᱩᱭᱴᱟᱜ ᱱᱚᱣᱟ ᱱᱚᱸᱰᱮ ᱠᱚ ᱟᱹᱨᱩᱵᱮ ᱠᱟᱱᱟ, ᱱᱩᱭᱴᱟᱜ ᱦᱚᱸᱠᱚ ᱤᱫᱤᱭᱮᱭᱟ ᱦᱟᱸᱜ ᱚᱸᱰᱮ᱾ ᱟᱨ ᱧᱮᱞ ᱞᱟᱹᱜᱤᱫ ᱦᱟᱹᱱᱤᱴᱟᱜ ᱛᱤᱱᱟᱹᱜ ᱜᱟᱱ ᱠᱚ ᱜᱮᱫ ᱠᱟᱫᱮᱭᱟ᱾ ᱪᱟᱞᱟᱣ ᱞᱮᱱ ᱜᱮ ᱚᱱᱛᱮ᱾ ᱱᱚᱜᱼᱚᱭ ᱞᱟᱡ ᱵᱚᱜᱚᱡ ᱪᱟᱹᱞᱩᱜ ᱠᱟᱱᱟ᱾ ᱡᱟᱫᱟ ᱫᱚ ᱵᱟᱝ ᱜᱮᱫ ᱦᱩᱭ ᱠᱟᱱᱟ᱾ ᱱᱚᱜᱼᱚᱭ ᱥᱩᱨᱩᱜ ᱠᱟᱱᱟ ᱱᱤᱛ ᱜᱮ᱾ ᱢᱟ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱵᱷᱤᱰᱤᱭᱳ ᱟᱞᱚ ᱯᱮ ᱛᱟᱵ ᱛᱟᱵᱚᱱᱟ᱾ ᱟᱨ ᱱᱤᱛ ᱫᱚ ᱚᱲᱟᱜ ᱤᱧ ᱪᱟᱞᱟᱣ ᱞᱮᱱᱟ, ᱡᱮᱠᱮᱴ ᱠᱚᱧ ᱛᱩᱫ ᱦᱚᱴᱚ ᱠᱟᱫᱟ ᱟᱨ ᱵᱮᱱᱴᱷᱤᱧ ᱤᱫᱤᱭᱮᱫᱟ, ᱪᱮᱫᱟᱜ ᱥᱮ ᱜᱮᱫ ᱦᱩᱭᱩᱜᱼᱟ ᱥᱮ, ᱡᱟᱫᱟ ᱜᱮ, ᱚᱱᱟᱛᱮ ᱵᱤᱱᱴᱷᱤ ᱫᱚ ᱤᱫᱤ ᱦᱩᱭᱩᱜ ᱠᱟᱱᱟ ᱥᱚᱵ ᱦᱚᱲ ᱜᱮ᱾ ᱱᱚᱸᱰᱮ ᱜᱮᱫ ᱫᱟᱞᱤᱧ, ᱱᱚᱜᱼᱚᱭ ᱵᱟᱨ ᱦᱚᱲ ᱫᱩᱲᱩᱵ ᱠᱟᱱᱟᱞᱤᱧ, ᱜᱮᱫ ᱫᱟᱞᱤᱧ᱾ ᱟᱨ ᱦᱟᱹᱱᱤᱴᱟᱜ ᱫᱚ ᱟᱹᱣᱨᱤ ᱠᱚ ᱟᱹᱜᱩᱭᱮᱭᱟ, ᱱᱩᱭᱴᱟᱜ ᱠᱚ ᱟᱹᱜᱩᱭᱮᱭᱟ ᱦᱟᱸᱜ᱾ ᱱᱩᱭᱴᱟᱜ ᱢᱤᱫᱴᱮᱡ ᱜᱮ ᱟᱹᱜᱩ ᱦᱩᱭ ᱠᱟᱱᱟ, ᱩᱱᱤ ᱫᱚ ᱦᱟᱸᱰᱮ ᱠᱚ ᱟᱹᱨᱩᱵᱮ ᱠᱟᱱ ᱛᱟᱦᱮᱸ, ᱩᱫᱩᱜ ᱟᱯᱮ ᱛᱮ᱾ ᱟᱨ ᱱᱩᱭ ᱠᱚ ᱠᱩᱴᱩᱢ ᱟᱹᱜᱩᱭᱮ ᱠᱟᱱᱟ, ᱱᱩᱭᱴᱟᱜ ᱦᱚᱸ ᱧᱮᱞᱮ ᱠᱟᱱᱟ ᱯᱮ᱾ ᱱᱩᱭᱴᱟᱜ ᱦᱚᱸ ᱟᱹᱨᱩᱵ ᱨᱮᱰᱤ ᱠᱟᱛᱮ ᱠᱚ ᱟᱹᱜᱩᱭᱮ ᱠᱟᱱᱟ᱾ ᱟᱨ ᱱᱩᱭᱴᱟᱜ ᱫᱚ ᱱᱚᱣᱟ ᱱᱟᱠᱷᱟ ᱨᱮᱠᱚ ᱫᱚᱦᱚᱭᱮ ᱞᱟᱹᱜᱤᱫ᱾ ᱱᱚᱣᱟ ᱱᱟᱠᱷᱟ ᱠᱷᱚᱱ ᱱᱩᱭᱴᱟᱜ ᱠᱚ ᱜᱮᱫᱮᱭᱟ ᱟᱨ ᱦᱟᱱᱟ ᱱᱟᱠᱷᱟ ᱠᱷᱚᱱ ᱩᱱᱤᱴᱟᱜ ᱠᱚ ᱜᱮᱫᱮᱭᱟ᱾ ᱟᱨ ᱱᱚᱛᱮ ᱱᱚᱜᱼᱚᱭ ᱥᱟᱭᱤᱰ ᱟᱠᱚ ᱠᱟᱱᱟ ᱤᱧ ᱫᱚ᱾ ᱟᱨ ᱱᱚᱣᱟ ᱱᱟᱠᱷᱟ ᱱᱚᱜᱼᱚ ᱱᱚᱸᱰᱮ ᱠᱚ ᱫᱚᱦᱚ ᱠᱮᱫᱮᱭᱟ ᱱᱩᱭᱴᱟᱜ ᱫᱚ᱾ ᱟᱨ ᱱᱩᱭᱴᱟᱜ ᱦᱚᱸ ᱱᱚᱜᱼᱚᱭ ᱜᱮᱫ ᱥᱩᱨᱩ ᱠᱟᱱᱟ᱾ ᱱᱩᱭᱴᱟᱜ ᱫᱚ ᱫᱮᱭᱟ ᱥᱮᱫ ᱠᱷᱚᱱ ᱜᱮᱫ ᱦᱩᱭᱩᱜ ᱠᱟᱱᱟ ᱟᱨ ᱱᱩᱭᱴᱟᱜ ᱫᱚ ᱞᱟᱡ ᱥᱮᱫ ᱠᱷᱚᱱ ᱠᱚ ᱜᱮᱫ ᱠᱮᱫᱮᱭᱟ᱾ ᱟᱨ ᱱᱩᱭᱴᱟᱜ ᱫᱚ ᱫᱮᱭᱟ ᱥᱮᱫ ᱠᱷᱚᱱ ᱜᱮᱫᱮ ᱠᱟᱱᱟᱭ᱾ ᱟᱨ ᱱᱚᱰᱮᱧ ᱱᱚᱜᱼᱚᱭ ᱛᱤᱸᱜᱩ ᱟᱠᱟᱱᱟ ᱤᱧ ᱫᱚ ᱟᱹᱣᱨᱤ ᱠᱚ ᱜᱮᱫ ᱛᱮ᱾ ᱚᱱᱟ ᱠᱚ ᱜᱮᱫ ᱪᱷᱟᱲᱟᱣ ᱩᱥᱠᱮ ᱵᱟᱫ ᱜᱮᱫ ᱦᱩᱭᱩᱜᱼᱟ᱾ ᱱᱚᱜᱼᱚ ᱱᱚᱝᱠᱟᱛᱮ ᱜᱮᱫ ᱫᱟᱠᱚ ᱫᱷᱟᱨᱮ ᱫᱷᱟᱨᱮ ᱛᱮ᱾ ᱡᱟᱫᱟ ᱦᱚᱲ ᱜᱮ ᱥᱚᱵ ᱦᱚᱲ ᱛᱮᱜᱮ ᱜᱮᱫ ᱦᱩᱭᱩᱜ ᱠᱟᱱᱟ, ᱤᱱᱟᱹ ᱠᱷᱟᱡ ᱡᱚᱞᱫᱤᱜᱼᱟ ᱥᱮ᱾ ᱱᱤᱛ ᱫᱚ ᱯᱟᱭᱨᱟ ᱨᱮᱰᱤᱭᱮᱱᱟᱹᱧ, ᱯᱟᱭᱨᱟ ᱨᱮᱰᱤ ᱠᱟᱛᱮᱧ ᱪᱟᱞᱟᱜ ᱠᱟᱱᱟ ᱚᱱᱛᱮ᱾ ᱳᱡᱚᱱ ᱠᱮᱫᱟ ᱠᱚ ᱥᱮ ᱵᱟᱠᱚ ᱳᱡᱚᱱ ᱠᱟᱫᱟ, ᱚᱱᱟ ᱧᱮᱞ ᱜᱮ ᱦᱩᱭᱩᱜᱼᱟ᱾ ᱧᱮᱞ ᱦᱩᱭᱩᱜᱼᱟ, ᱚᱱᱛᱮ ᱪᱟᱞᱟᱣ ᱠᱟᱛᱮ ᱩᱫᱩᱜ ᱟᱯᱮᱭᱟ ᱳᱡᱚᱱ ᱠᱟᱫᱟ ᱠᱚ ᱥᱮ ᱵᱟᱠᱚ ᱳᱡᱚᱱ ᱠᱟᱫᱟ᱾ ᱤᱧ ᱪᱟᱞᱟᱣ ᱠᱟᱱ ᱛᱟᱦᱮᱸᱫ, ᱯᱟᱭᱨᱟᱭᱮᱱᱟᱹᱧ, ᱚᱱᱠᱟ ᱛᱤᱧ ᱪᱟᱞᱟᱜ ᱠᱟᱱᱟ ᱦᱟᱸᱜ ᱚᱸᱰᱮ ᱫᱷᱟᱹᱵᱤᱡ ᱧᱮᱞ ᱞᱟᱹᱜᱤᱫ᱾ ᱱᱚᱜᱼᱚᱭ ᱱᱚᱰᱮ ᱜᱮᱫ ᱨᱮᱰᱤ ᱫᱚ ᱦᱩᱭ ᱠᱟᱱᱟ ᱟᱨ ᱱᱤᱛ ᱫᱚ ᱳᱡᱚᱱ ᱨᱮᱭᱟᱜ ᱛᱮᱭᱟᱨᱤ ᱪᱟᱹᱞᱩᱜ ᱠᱟᱱᱟ᱾ ᱱᱚᱜᱼᱚᱭ ᱱᱚᱰᱮ ᱳᱡᱚᱱ ᱥᱩᱨᱩᱜ ᱠᱟᱱᱟ, ᱪᱮᱫᱟᱜ ᱥᱮ ᱡᱩᱲᱩ ᱠᱟᱛᱮ ᱫᱚ ᱵᱟᱝ ᱳᱡᱚᱱ ᱦᱩᱭᱩᱜ ᱠᱟᱱᱟ, ᱱᱚᱝᱠᱟ ᱛᱮᱜᱮ ᱳᱡᱚᱱ ᱦᱩᱭᱩᱜ ᱠᱟᱱᱟ᱾ ᱪᱮᱠᱟᱛᱮ ᱡᱩᱲᱩ ᱞᱮᱠᱷᱟᱡ ᱫᱚ ᱟᱭᱢᱟ ᱞᱮᱴᱚᱜᱼᱟ ᱥᱮ, ᱢᱤᱫ ᱫᱷᱟᱣ ᱡᱩᱲᱩ ᱦᱩᱭᱩᱜᱼᱟ, ᱯᱷᱤᱨ ᱛᱮ ᱳᱡᱚᱱ ᱦᱩᱭᱩᱜᱼᱟ, ᱛᱚ ᱡᱟᱫᱟ ᱜᱮ ᱞᱮᱴᱚᱜᱼᱟ᱾ ᱚᱱᱟᱛᱮ ᱰᱟᱭᱨᱮᱠᱴ ᱜᱮ ᱱᱚᱰᱮ ᱠᱷᱚᱱ ᱜᱮ ᱳᱡᱚᱱ ᱪᱟᱹᱞᱩᱜ ᱠᱟᱱᱟ᱾ ᱱᱚᱜᱼᱚᱭ 1 ᱠᱤᱞᱳ ᱠᱟᱛᱮ ᱳᱡᱚᱱ ᱦᱩᱭᱩᱜ ᱠᱟᱱᱟ᱾ ᱟᱨ ᱱᱚᱛᱮ ᱨᱮ ᱯᱚᱞᱚᱛᱷᱤᱱ ᱨᱮ ᱯᱮᱠ ᱦᱩᱭᱩᱜ ᱠᱟᱱᱟ, ᱯᱮᱠ ᱯᱮᱠ ᱛᱮ ᱫᱚᱦᱚ ᱦᱩᱭᱩᱜ ᱠᱟᱱᱟ, ᱪᱮᱫᱟᱜ ᱥᱮ ᱡᱚᱞᱫᱤᱜᱼᱟ ᱤᱱᱟᱹ ᱠᱷᱟᱡ᱾ ᱟᱨ ᱯᱚᱞᱚᱛᱷᱤᱱ ᱨᱮ ᱫᱚᱦᱚ ᱞᱮᱠᱷᱟᱡ ᱫᱚ ᱡᱤᱞ ᱦᱚᱸ ᱵᱟᱝ ᱨᱚᱦᱚᱲᱚᱜᱼᱟ᱾ ᱚᱱᱟᱛᱮ ᱯᱚᱞᱚᱛᱷᱤᱱ ᱨᱮ ᱥᱟᱡᱟᱣ ᱦᱩᱭᱩᱜ ᱠᱟᱱᱟ᱾ ᱟᱨ ᱱᱩᱠᱩ ᱯᱮ ᱧᱮᱞ ᱫᱟᱲᱮᱭᱟᱠᱚ ᱠᱟᱱᱟ, ᱱᱚᱛᱮ ᱠᱚ ᱥᱟᱡᱟᱣ ᱫᱟ᱾ ᱟᱨ ᱱᱚᱣᱟ ᱳᱡᱚᱱ ᱨᱮ ᱳᱡᱚᱱ ᱦᱩᱭ ᱞᱮᱱ ᱜᱮ ᱟᱨ ᱞᱟᱹᱭ ᱟᱯᱮᱭᱟ ᱦᱟᱸᱜ ᱠᱤ ᱛᱤᱱᱟᱹᱜ ᱴᱳᱴᱟᱞ ᱛᱤᱱᱟᱹᱜ ᱦᱩᱭᱱᱟ, ᱛᱤᱱᱟᱹᱜ ᱠᱤᱱ ᱡᱤᱞ ᱠᱮᱫᱟ᱾ ᱢᱟ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱛᱟᱵᱚᱱ ᱯᱮ᱾ ᱟᱨ ᱱᱤᱛ ᱫᱚ ᱳᱡᱚᱱ ᱠᱟᱛᱮ ᱡᱚᱛᱚ ᱦᱟᱹᱴᱤᱧ ᱪᱟᱵᱟ ᱦᱩᱭᱱᱟ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱚᱜᱼᱚ ᱱᱚᱰᱮ ᱱᱚᱣᱟ ᱨᱮᱫᱚ ᱰᱮᱠᱪᱤ ᱨᱮ, ᱱᱚᱣᱟ ᱫᱚ ᱠᱟᱴᱱᱟ ᱥᱚ ᱱᱚᱣᱟ ᱠᱟᱴᱱᱟᱥᱚ ᱜᱮ ᱤᱥᱤᱱ ᱦᱩᱭᱩᱜᱼᱟ᱾ ᱠᱟᱴᱱᱟᱥᱚ ᱫᱚ ᱤᱥᱤᱱ ᱠᱟᱛᱮ ᱱᱚᱜᱼᱚᱭ ᱟᱹᱜᱩ ᱦᱩᱭᱱᱟ, ᱟᱨ ᱟᱹᱜᱩ ᱠᱟᱛᱮ ᱱᱚᱜᱼᱚᱭ ᱫᱟᱠᱟ ᱥᱚᱸᱜᱮ ᱤᱧ ᱡᱚᱢ ᱫᱟ, ᱪᱮᱫᱟᱜ ᱥᱮ ᱩᱛᱩ ᱫᱚ ᱟᱹᱣᱨᱤ ᱤᱥᱤᱱᱚᱜᱼᱟ᱾ ᱛᱚ ᱫᱟᱠᱟ ᱤᱥᱤᱱ ᱠᱟᱱ ᱛᱟᱦᱮᱸᱫ, ᱟᱫᱚ ᱫᱟᱠᱟ ᱥᱚᱸᱜᱮ ᱜᱤᱧ ᱡᱚᱢ ᱫᱟ᱾ ᱟᱨ ᱚᱸᱰᱮᱱᱟᱜ ᱵᱷᱤᱰᱤᱭᱳ ᱫᱚ ᱵᱟᱹᱧ ᱩᱫᱩᱜ ᱫᱟᱲᱮᱭᱟᱜ ᱯᱮᱭᱟ, ᱪᱮᱫᱟᱜ ᱥᱮ ᱵᱤᱡᱤ ᱜᱮ ᱛᱟᱦᱮᱸ ᱠᱟᱹᱱᱟᱹᱧ, ᱤᱧ ᱜᱤᱧ ᱚᱱᱛᱮᱧ ᱠᱟᱹᱢᱤᱭᱮᱫ ᱛᱟᱦᱮᱸᱫ, ᱛᱚ ᱵᱟᱹᱧ ᱵᱷᱤᱰᱤᱭᱳ ᱫᱟᱲᱮᱭᱟᱫᱟ᱾ ᱟᱨ ᱴᱳᱴᱟᱞ ᱠᱤᱱ ᱡᱤᱞ ᱠᱮᱫᱟ ᱵᱟᱱᱟᱨ ᱛᱮ 1 ᱠᱩᱭᱤᱱᱴᱚᱞ 88 ᱠᱤᱞᱳ, ᱵᱟᱱᱟᱨ ᱛᱮᱠᱤᱱ ᱡᱤᱞ ᱠᱮᱫᱟ᱾ ᱟᱨ ᱱᱚᱰᱮᱧ ᱡᱚᱢ ᱥᱩᱨᱩ ᱠᱟᱫᱟ ᱤᱧ ᱫᱚ, ᱪᱮᱫᱟᱜ ᱥᱮ ᱥᱮᱛᱟᱜ ᱠᱷᱚᱱ ᱡᱚᱢ ᱵᱟᱝ ᱦᱩᱭ ᱠᱟᱱ ᱛᱟᱦᱮᱸᱫ ᱥᱮ, ᱛᱚ ᱱᱚᱰᱮ ᱡᱚᱢ ᱦᱩᱭᱩᱜ ᱠᱟᱱᱟ᱾ ᱢᱟ ᱛᱚᱵᱮ ᱡᱚᱢ ᱞᱮᱜᱤᱧ, ᱩᱥᱠᱮ ᱵᱟᱫ ᱜᱮ ᱩᱫᱩᱜ ᱟᱯᱮ ᱠᱟᱱᱟ ᱦᱟᱸᱜ᱾ ᱫᱟᱠᱟ ᱡᱚᱢ ᱠᱟᱛᱮ ᱱᱚᱣᱟ ᱨᱳᱰ ᱥᱟᱭᱤᱰ ᱥᱮᱫ ᱤᱧ ᱦᱮᱡ ᱮᱱᱟ, ᱟᱨ ᱨᱳᱰ ᱥᱟᱭᱤᱰ ᱥᱮᱫ ᱦᱮᱡ ᱠᱟᱛᱮ ᱜᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱛᱚᱵᱮ᱾